ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱜᱟᱛᱮ ᱠᱚ, ᱛᱮᱦᱮᱧ ᱟᱯᱮ ᱞᱟᱹᱜᱤᱫ ᱟᱨ ᱢᱤᱫᱴᱤᱡ ᱤᱢᱯᱚᱨᱴᱮᱱᱴ ᱱᱤᱭᱩᱡᱽ ᱤᱧ ᱥᱮᱭᱟᱨ ᱟᱯᱮ, ᱡᱟᱦᱟᱸ ᱱᱤᱭᱩᱡᱽ ᱫᱚ ᱟᱹᱰᱤ ᱜᱟᱱ ᱤᱢᱯᱚᱨᱴᱮᱱᱴ ᱜᱮᱭᱟ᱾ ᱟᱯᱮ ᱛᱷᱟᱢᱵᱱᱮᱞ ᱨᱮᱜᱮ ᱧᱮᱞ ᱟᱠᱟᱫ ᱜᱮᱭᱟ ᱯᱮ, ᱟᱨ ᱛᱷᱟᱢᱵᱱᱮᱞ ᱨᱮ ᱟᱯᱮ ᱧᱮᱞ ᱠᱟᱛᱮ ᱜᱮ ᱟᱯᱮ ᱵᱩᱡᱽ ᱫᱟᱲᱮ ᱠᱟᱫᱟ ᱯᱮ ᱛᱮᱦᱮᱧ ᱚᱠᱟ ᱴᱚᱯᱤᱠ ᱥᱮ ᱛᱮᱦᱮᱧ ᱚᱠᱟ ᱵᱟᱨᱮ ᱛᱤᱧ ᱞᱟᱹᱭᱟ᱾ ᱛᱚ ᱜᱟᱛᱮ ᱠᱚ, ᱦᱳᱭ, ᱛᱚ ᱡᱟᱦᱟᱸ ᱜᱮ ᱧᱮᱞ ᱠᱟᱛᱮ ᱯᱮ, ᱚᱱᱟ ᱫᱚ 100% ᱥᱟᱹᱨᱤ ᱜᱮ ᱟᱨ ᱨᱤᱭᱮᱞ ᱜᱮ ᱜᱮᱭᱟ᱾ ᱧᱮᱞ ᱯᱮ, ᱟᱯᱮ ᱱᱤᱛᱚᱜ ᱟᱯᱮ ᱡᱟᱦᱟᱸ ᱨᱮᱜᱮ ᱢᱮᱱᱟᱜ ᱯᱮᱭᱟ, ᱟᱯᱮ ᱱᱚᱰᱮ ᱜᱮ ᱛᱟᱦᱮᱱ ᱯᱮ, ᱛᱚᱵᱮ ᱧᱮᱞ ᱯᱮ, ᱟᱯᱮ ᱡᱟᱦᱟᱸᱴᱟᱜ ᱠᱚᱨᱟᱣ ᱮᱫᱟ ᱯᱮ ᱥᱮ, ᱚᱱᱟ ᱛᱤᱥ ᱦᱚᱸ ᱠᱟᱹᱢᱤ ᱠᱟᱹᱢᱤ ᱛᱮ ᱵᱟᱝ ᱵᱟᱹᱜᱤᱭᱟᱜᱼᱟ ᱯᱮ᱾ ᱪᱮᱫᱟᱜ ᱞᱟᱹᱭ ᱢᱮᱥᱮ, ᱡᱟᱦᱟᱸ ᱜᱮ ᱟᱢ ᱠᱚᱨᱟᱣ ᱮᱢ ᱥᱮ, ᱡᱚᱠᱷᱚᱱ ᱟᱢ ᱡᱟᱦᱟᱸ ᱠᱟᱹᱢᱤ ᱜᱮᱢ ᱠᱚᱨᱟᱣ ᱮᱫᱟ ᱥᱮ, ᱚᱱᱟ ᱠᱟᱹᱢᱤ ᱠᱟᱹᱢᱤ ᱛᱮ ᱵᱟᱝ ᱵᱟᱹᱜᱤᱭᱟᱜ ᱟᱢ, ᱵᱟᱠᱷᱟᱱ ᱚᱱᱟ ᱠᱟᱹᱢᱤ ᱵᱟᱝ ᱥᱟᱠᱥᱮᱥᱚᱜᱼᱟ᱾ ᱛᱚ ᱧᱮᱞ ᱯᱮ ᱜᱟᱛᱮ ᱠᱚ, ᱱᱚᱝᱠᱟ ᱫᱚ ᱦᱩᱭᱩᱜ ᱜᱮᱭᱟ, ᱟᱨ ᱱᱚᱝᱠᱟ ᱦᱩᱭ ᱨᱮᱦᱚᱸ ᱟᱯᱮ ᱢᱳᱴᱤᱵᱷᱮᱥᱚᱱ ᱵᱟᱝ ᱯᱮ ᱟᱫᱟ ᱯᱮ᱾ ᱞᱟᱭᱤᱯᱷ ᱨᱮᱫᱚ ᱟᱹᱰᱤ ᱜᱟᱱ ᱯᱨᱚᱵᱞᱮᱢ ᱦᱩᱭᱩᱜ ᱜᱮᱭᱟ, ᱤᱧᱟᱹᱜ ᱦᱚᱸ ᱦᱮᱱᱟᱜᱼᱟ, ᱟᱯᱮᱭᱟᱜ ᱦᱚᱸ ᱢᱮᱱᱟᱜᱼᱟ᱾ ᱱᱚᱝᱠᱟ ᱟᱹᱰᱤ ᱟᱭᱢᱟ ᱠᱨᱤᱭᱮᱴᱟᱨ, ᱥᱟᱵᱥᱠᱨᱟᱭᱵᱟᱨ, ᱵᱷᱤᱭᱩᱣᱟᱨ ᱡᱷᱚᱛᱚ ᱦᱚᱲᱟᱜ ᱜᱮ ᱢᱮᱱᱟᱜᱼᱟ᱾ ᱛᱚ ᱯᱨᱚᱵᱞᱮᱢ ᱫᱚ ᱡᱷᱚᱛᱚ ᱦᱚᱲᱟᱜ ᱜᱮ ᱦᱩᱭᱩᱜ ᱜᱮᱭᱟ᱾ ᱛᱚ ᱯᱨᱚᱵᱞᱮᱢ ᱦᱩᱭ ᱠᱟᱱᱟ ᱢᱮᱱᱛᱮ ᱢᱳᱴᱤᱵᱷᱮᱥᱚᱱ ᱟᱫᱟ, ᱥᱟᱠᱥᱮᱥ ᱨᱮ ᱵᱟᱝ ᱪᱟᱞᱟᱣ ᱫᱟᱲᱮᱭᱟᱜᱼᱟ ᱛᱟᱦᱚᱞᱮ᱾ ᱛᱚ ᱚᱱᱟ ᱠᱷᱟᱹᱛᱤᱨ ᱛᱮ ᱤᱧ ᱟᱯᱮᱧ ᱥᱟᱡᱮᱥᱴ ᱯᱮᱭᱟ, ᱟᱨ ᱤᱧ ᱟᱯᱮ ᱢᱤᱫᱴᱮᱱ ᱠᱟᱛᱷᱟ ᱜᱤᱧ ᱞᱟᱹᱭ ᱟᱯᱮᱭᱟ ᱡᱮ ᱟᱯᱮ ᱛᱤᱥ ᱦᱚᱸ ᱢᱳᱴᱤᱵᱷᱮᱥᱚᱱ ᱵᱟᱝ ᱯᱮ ᱟᱫᱟ ᱯᱮ, ᱟᱨ ᱛᱤᱥ ᱟᱯᱮ ᱡᱟᱦᱟᱸ ᱠᱟᱹᱢᱤ ᱠᱚᱨᱟᱣ ᱮᱫᱟ ᱥᱮ, ᱚᱱᱟ ᱠᱟᱹᱢᱤ ᱟᱯᱮ ᱯᱩᱨᱟᱹ ᱛᱤᱱ ᱵᱷᱳᱨ ᱵᱟᱝ ᱦᱩᱭᱩᱜ ᱠᱟᱱᱟ ᱥᱮ ᱛᱤᱱ ᱵᱷᱳᱨ ᱚᱱᱟ ᱠᱟᱹᱢᱤ ᱵᱟᱯᱮ ᱢᱩᱪᱟᱹᱫ ᱫᱟᱲᱮᱭᱟᱜ ᱠᱟᱱᱟ ᱯᱮ, ᱛᱤᱱ ᱵᱷᱳᱨ ᱚᱱᱟ ᱠᱟᱹᱢᱤ ᱨᱮ ᱟᱯᱮ ᱵᱟᱯᱮ ᱥᱟᱠᱥᱮᱥ ᱧᱟᱢᱟ ᱯᱮ ᱥᱮ, ᱩᱱ ᱵᱷᱳᱨ ᱟᱯᱮ ᱱᱚᱣᱟ ᱨᱮ ᱞᱟᱜᱟᱣ ᱛᱟᱦᱮᱱ ᱯᱮ, ᱛᱚᱵᱮ ᱟᱯᱮ ᱥᱮ ᱥᱟᱠᱥᱮᱥ ᱯᱮ ᱧᱟᱢᱟ ᱯᱮ᱾ ᱧᱮᱞ ᱯᱮ ᱜᱟᱛᱮ ᱠᱚ, ᱱᱤᱛᱚᱜ ᱨᱚᱢᱮᱥ ᱫᱟᱫᱟ ᱟᱭᱟᱜ ᱤᱭᱩᱴᱩᱵᱽ ᱪᱮᱱᱮᱞ ᱨᱮ ᱢᱤᱫᱴᱮᱱ ᱵᱷᱤᱰᱤᱭᱳ ᱟᱯᱞᱳᱰ ᱠᱟᱫᱟ, ᱟᱨ ᱱᱚᱰᱮ ᱟᱡ ᱢᱮᱱ ᱠᱟᱫᱟᱭ ᱡᱮ ᱤᱭᱩᱴᱩᱵᱽ ᱱᱤᱛᱚᱜ ᱢᱟ ᱠᱚᱨᱟᱣ ᱮᱫᱟᱭ, ᱱᱤᱛᱚᱜ ᱟᱭᱟᱜ ᱱᱚᱝᱠᱟ ᱯᱨᱚᱵᱞᱮᱢ ᱦᱩᱭ ᱠᱟᱱᱟ᱾ ᱯᱨᱚᱵᱞᱮᱢ ᱢᱟᱱᱮ ᱵᱩᱡᱽ ᱫᱟᱲᱮᱭᱟᱜ ᱠᱟᱱᱟ ᱯᱮ ᱛᱚ, ᱧᱮᱞ ᱯᱮ, ᱢᱤᱫᱴᱮᱱ ᱟᱭᱟᱜ ᱤᱭᱩᱴᱩᱵᱽ ᱪᱮᱱᱮᱞ ᱦᱚᱸ ᱢᱮᱱᱟᱜ ᱛᱟᱭᱟ, ᱱᱤᱡᱮᱥᱥᱚ ᱤᱭᱩᱴᱩᱵᱽ ᱪᱮᱱᱮᱞ, ᱟᱭᱟᱜ ᱢᱤᱫᱴᱮᱱ ᱥᱴᱩᱰᱤᱭᱳ ᱦᱚᱸ ᱢᱮᱱᱟᱜ ᱛᱟᱭᱟ᱾ ᱥᱴᱩᱰᱤᱭᱳ ᱠᱚᱨᱟᱣ ᱛᱮ ᱡᱟᱦᱟᱸ ᱜᱮ ᱴᱟᱠᱟ ᱯᱩᱭᱥᱟᱹ ᱞᱟᱜᱟᱜ ᱠᱟᱱᱟ, ᱛᱚ ᱵᱟᱲᱟᱭ ᱜᱮᱭᱟ ᱯᱮ, ᱢᱤᱫᱴᱮᱱ ᱥᱴᱩᱰᱤᱭᱳ ᱠᱚᱨᱟᱣ ᱛᱮ ᱟᱹᱰᱤ ᱜᱟᱱ ᱜᱮ ᱴᱟᱠᱟ ᱯᱩᱭᱥᱟᱹ ᱞᱟᱜᱟᱜ ᱜᱮᱭᱟ᱾ ᱛᱟᱨᱯᱚᱨᱮ ᱢᱤᱫᱴᱮᱱ ᱮᱞᱵᱟᱢ ᱦᱚᱸ ᱡᱚᱠᱷᱚᱱ ᱠᱚᱨᱟᱣ ᱟᱢ ᱥᱮ, ᱚᱱᱟ ᱮᱞᱵᱟᱢ ᱨᱮᱦᱚᱸ ᱴᱟᱠᱟ ᱯᱩᱭᱥᱟᱹ ᱠᱷᱚᱨᱪᱟᱜ ᱜᱮᱭᱟ᱾ ᱟᱨ ᱡᱟᱦᱟᱸᱭ ᱟᱢ ᱡᱟᱦᱟᱸᱭ ᱟᱨᱴᱤᱥᱴ ᱠᱚ ᱟᱹᱜᱩ ᱠᱚᱣᱟᱢ ᱡᱮ ᱟᱢ ᱢᱤᱫᱴᱮᱱ ᱮᱞᱵᱟᱢ ᱮᱢ ᱥᱩᱴᱟ, ᱱᱚᱰᱮ ᱦᱚᱸ ᱟᱹᱰᱤ ᱴᱟᱠᱟ ᱯᱩᱭᱥᱟᱹ ᱠᱷᱚᱨᱪᱟᱜ ᱜᱮᱭᱟ᱾ ᱛᱚ ᱯᱩᱭᱥᱟᱹ ᱢᱟ ᱠᱷᱚᱨᱪᱟᱜ ᱜᱮᱭᱟ, ᱯᱩᱭᱥᱟᱹ ᱡᱩᱫᱤ ᱟᱢ ᱤᱭᱩᱴᱩᱵᱽ ᱠᱷᱚᱱᱟᱜ ᱟᱹᱰᱤ ᱵᱷᱤᱭᱩᱥ, ᱢᱟᱱᱮ ᱵᱷᱤᱰᱤᱭᱳ ᱟᱯᱞᱳᱰ ᱥᱚᱸᱜᱮ ᱡᱩᱫᱤ ᱟᱵᱚᱣᱟᱜ, ᱢᱟᱱᱮ ᱥᱟᱱᱛᱟᱲᱤ ᱮᱞᱵᱟᱢ ᱤᱱᱰᱟᱥᱴᱨᱤ ᱠᱚᱨᱮ ᱦᱚᱸᱧ ᱧᱮᱞ ᱠᱟᱫᱟ ᱡᱮ ᱟᱵᱚ ᱢᱤᱫᱴᱮᱱ ᱥᱟᱵ ᱢᱤᱫᱴᱮᱱ ᱮᱞᱵᱟᱢ ᱵᱮᱱᱟᱣ ᱠᱟᱫᱟ ᱵᱚ, ᱚᱱᱟ ᱮᱞᱵᱟᱢ ᱨᱮ ᱡᱟᱦᱟᱸ ᱛᱤᱱᱟᱹᱜ ᱜᱮ ᱯᱩᱭᱥᱟᱹ ᱠᱷᱚᱨᱪᱟ ᱠᱟᱫᱟ ᱵᱚ, ᱚᱱᱟ ᱚᱱᱩᱡᱟᱭᱤ ᱛᱮ ᱴᱟᱠᱟ ᱵᱟᱝ ᱦᱤᱡᱩᱜ ᱜᱮᱭᱟ᱾ ᱛᱚ ᱟᱯᱮ ᱦᱚᱸ ᱵᱩᱡᱽ ᱫᱟᱲᱮᱭᱟᱜ ᱠᱟᱱᱟ ᱯᱮ, ᱱᱚᱝᱠᱟ ᱜᱮ ᱨᱚᱢᱮᱥ ᱫᱟᱫᱟ ᱤᱭᱩᱴᱩᱵᱽ ᱪᱮᱱᱮᱞ ᱥᱟᱞᱟᱜ ᱦᱚᱸ ᱟᱡ ᱡᱟᱦᱟᱸ ᱠᱟᱛᱷᱟ ᱞᱟᱹᱭ ᱠᱮᱫᱟ, ᱟᱭᱟᱜ ᱵᱷᱤᱰᱤᱭᱳ, ᱟᱭᱟᱜ ᱪᱮᱱᱮᱞ ᱨᱮᱦᱚᱸ ᱱᱚᱝᱠᱟ ᱜᱮ ᱦᱩᱭᱩᱜ ᱠᱟᱱ ᱛᱟᱭᱟ᱾ ᱛᱚ ᱜᱟᱛᱮ ᱠᱚ, ᱧᱮᱞ ᱯᱮ, ᱢᱤᱫᱴᱮᱱ ᱥᱴᱩᱰᱤᱭᱳ ᱨᱮ ᱟᱡ ᱡᱟᱦᱟᱸ ᱜᱮ ᱢᱟᱱᱮ ᱠᱷᱚᱨᱪᱟ ᱠᱟᱫᱟ, ᱚᱱᱟ ᱦᱤᱥᱟᱹᱵ ᱛᱮ ᱢᱟᱱᱮ ᱟᱡ ᱡᱟᱦᱟᱸ ᱜᱮ ᱢᱟᱱᱤ ᱠᱚ ᱠᱷᱚᱨᱪᱟ ᱠᱟᱫᱟ, ᱚᱱᱟ ᱦᱤᱥᱟᱹᱵ ᱛᱮ ᱥᱮᱨᱚᱠᱚᱢ ᱴᱟᱠᱟ ᱯᱩᱭᱥᱟᱹ ᱵᱟᱭ ᱧᱟᱢᱮᱫᱼᱟ᱾ ᱛᱚ ᱤᱱᱟᱹ ᱠᱷᱟᱹᱛᱤᱨ ᱛᱮ ᱟᱡ ᱢᱤᱫᱴᱮᱱ ᱵᱷᱤᱰᱤᱭᱳ ᱟᱯᱞᱳᱰ ᱠᱟᱫᱟ, ᱱᱚᱰᱮ ᱢᱮᱱ ᱠᱟᱫᱟᱭ ᱡᱮ ᱟᱭᱟᱜ ᱠᱤᱪᱷᱩ ᱴᱟᱠᱟ ᱯᱩᱭᱥᱟᱹ ᱠᱚ ᱥᱚᱴᱚᱜ ᱠᱟᱱ ᱛᱟᱭᱟ᱾ ᱱᱚᱣᱟ ᱠᱷᱟᱹᱛᱤᱨ ᱛᱮ ᱢᱤᱫᱴᱮᱱ ᱵᱷᱤᱰᱤᱭᱳ ᱟᱯᱞᱳᱰ ᱠᱟᱫᱟᱭ ᱟᱨ ᱱᱚᱰᱮ ᱢᱮᱱ ᱠᱟᱫᱟᱭ ᱡᱮ ᱤᱧᱟᱹᱜ ᱱᱚᱰᱮ ᱵᱮᱝᱠ ᱰᱤᱴᱮᱞ, IFSC code ᱡᱷᱚᱛᱚ ᱢᱮᱱᱟᱜᱼᱟ᱾ ᱟᱨ ᱟᱯᱮ ᱡᱩᱫᱤ ᱩᱱᱤ ᱜᱚᱲᱚ ᱥᱚᱯᱚᱦᱚᱫ ᱮᱢ ᱫᱟᱲᱮᱭᱟᱯᱮ, ᱩᱱᱤ ᱦᱚᱸ ᱟᱯᱮ ᱱᱮᱠᱥᱴ ᱴᱟᱭᱤᱢ ᱨᱮ ᱟᱯᱮ ᱨᱩᱣᱟᱹᱲ ᱠᱟᱜ ᱛᱟᱯᱮᱭᱟ, ᱱᱚᱝᱠᱟ ᱯᱨᱚᱵᱞᱮᱢ ᱨᱮ ᱢᱮᱱᱟᱭᱟ᱾ ᱛᱚ ᱱᱤᱛᱚᱜ ᱜᱚᱲᱚ ᱥᱚᱯᱚᱦᱚᱫ ᱦᱚᱸ ᱵᱟᱠᱚ ᱮᱢᱟᱭ ᱠᱟᱱᱟ ᱠᱚ᱾ ᱟᱡ ᱱᱚᱰᱮ ᱦᱚᱸ ᱢᱮᱱ ᱠᱟᱫᱟᱭ ᱡᱮ ᱟᱡ ᱨᱮᱱ ᱮᱸᱜᱟᱛ ᱟᱯᱟᱛ ᱡᱟᱦᱟᱸᱭ ᱟᱭᱳ ᱵᱟᱵᱟ ᱛᱟᱠᱚ ᱢᱮᱱᱟᱜ ᱠᱤᱱ, ᱩᱱᱠᱤᱱ ᱦᱚᱸ ᱜᱚᱲᱚ ᱥᱚᱯᱚᱦᱚᱫ ᱯᱷᱟᱥᱴ ᱯᱷᱟᱥᱴ ᱮᱢ ᱞᱮᱜᱼᱟ, ᱠᱤᱱᱛᱩ ᱱᱮᱛᱟᱨ ᱫᱚ ᱵᱟᱠᱚ ᱮᱢᱮᱜᱼᱟ ᱠᱤᱱ᱾ ᱪᱮᱫ ᱠᱷᱟᱹᱛᱤᱨ ᱛᱮ? ᱚᱱᱟ ᱫᱚ ᱟᱡ ᱞᱟᱹᱭ ᱠᱟᱫᱟᱭ ᱡᱮ ᱪᱮᱫ ᱠᱷᱟᱹᱛᱤᱨ ᱛᱮ ᱤᱭᱩᱴᱩᱵᱽ ᱨᱮ ᱠᱟᱹᱢᱤ ᱠᱟᱱᱟᱭ, ᱡᱮ ᱱᱚᱝᱠᱟ ᱟᱡ ᱵᱟᱭ ᱫᱟᱲᱮᱭᱟᱜ ᱠᱟᱱᱟ ᱦᱚᱲᱟᱜ ᱠᱟᱛᱷᱟ ᱟᱸᱡᱚᱢ ᱠᱷᱟᱹᱛᱤᱨ ᱛᱮ, ᱥᱮ ᱡᱟᱦᱟᱸ ᱠᱷᱟᱹᱛᱤᱨ ᱛᱮᱜᱮ ᱟᱡ ᱵᱟᱠᱚ ᱮᱢᱟᱭ ᱠᱟᱱᱟ ᱠᱚ ᱜᱚᱲᱚ ᱥᱚᱯᱚᱦᱚᱫ, ᱢᱟᱱᱮ ᱮᱢᱟᱭ ᱠᱟᱱᱟ ᱠᱚ, ᱥᱮᱭᱵᱷᱟᱵᱮ ᱵᱟᱠᱚ ᱮᱢ ᱫᱟᱲᱮᱭᱟᱭ ᱠᱟᱱᱟ ᱠᱚ, ᱥᱮᱭᱵᱷᱟᱵᱮ ᱦᱮᱞᱯ ᱵᱟᱠᱚ ᱫᱟᱲᱮᱭᱟᱭ ᱠᱟᱱᱟ ᱠᱚ᱾ ᱛᱚ ᱚᱱᱟ ᱠᱷᱟᱹᱛᱤᱨ ᱛᱮ ᱟᱡ ᱱᱚᱰᱮ ᱞᱟᱹᱭ ᱠᱟᱫᱟᱭ ᱡᱮ ᱤᱧᱟᱹᱜ ᱱᱚᱣᱟ ᱰᱤᱴᱮᱞᱥ, ᱵᱮᱝᱠ ᱰᱤᱴᱮᱞᱥ ᱠᱚ ᱮᱢ ᱠᱟᱫᱟ, ᱟᱯᱮ ᱡᱩᱫᱤ ᱜᱚᱲᱚ ᱥᱚᱯᱚᱦᱚᱫ ᱮᱢᱟᱭᱟ ᱯᱮ, ᱠᱤᱝᱵᱟ ᱟᱯᱮ ᱵᱷᱤᱰᱤᱭᱳ ᱨᱮ ᱠᱚᱢᱮᱱᱴ ᱛᱟᱞᱟ ᱛᱮᱦᱚᱸ ᱵᱟᱲᱟᱭ ᱦᱚᱪᱚᱭᱮᱭᱟ ᱯᱮ, ᱟᱡ ᱞᱟᱹᱭ ᱠᱟᱫᱟᱭ, ᱢᱮᱱ ᱠᱟᱫᱟᱭ᱾ ᱛᱚ ᱚᱱᱟ ᱵᱷᱤᱰᱤᱭᱳ ᱨᱮ ᱟᱯᱮ ᱧᱮᱞ ᱯᱮ, 1 ᱞᱟᱠᱷ ᱠᱷᱚᱱ ᱡᱟᱹᱥᱛᱤ ᱜᱮ ᱵᱷᱤᱭᱩᱥ ᱚᱵᱷᱟᱨ ᱟᱠᱟᱱᱟ᱾ ᱛᱚ 1.5 ᱞᱟᱠᱷ ᱦᱚᱸ ᱥᱮᱴᱮᱨ ᱟᱠᱟᱱᱟ, ᱦᱚᱭᱛᱳ ᱱᱤᱛᱚᱜ ᱵᱟᱝ ᱤᱧ ᱧᱮᱞ ᱞᱮᱫᱟ, ᱤᱧ ᱢᱟᱫᱷᱮᱨ ᱤᱧ ᱧᱮᱞ ᱞᱮᱜᱼᱟ᱾ ᱛᱚ ᱱᱤᱛᱚᱜ ᱚᱱᱟ ᱠᱷᱚᱱ ᱡᱟᱹᱥᱛᱤ ᱚᱵᱷᱟᱨ ᱟᱠᱟᱱᱟ᱾ ᱛᱚ ᱧᱮᱞ ᱯᱮ, ᱯᱨᱚᱵᱞᱮᱢ ᱫᱚ ᱦᱩᱭᱩᱜ ᱜᱮᱭᱟ᱾ ᱟᱨ ᱱᱚᱝᱠᱟ ᱯᱨᱚᱵᱞᱮᱢ ᱫᱚ ᱩᱱᱤ ᱥᱟᱞᱟᱜ ᱦᱩᱭ ᱠᱟᱱᱟ, ᱱᱚᱝᱠᱟ ᱯᱨᱚᱵᱞᱮᱢ ᱫᱚ ᱟᱵᱚ ᱡᱷᱚᱛᱚ ᱦᱚᱲ ᱥᱟᱞᱟᱜ ᱦᱩᱭᱩᱜ ᱜᱮᱭᱟ᱾ ᱪᱮᱫᱟᱜ ᱤᱧ ᱞᱟᱹᱭᱫᱟ, ᱧᱮᱞ ᱯᱮ, ᱱᱤᱛᱚᱜ ᱟᱵᱚ ᱤᱭᱩᱴᱩᱵᱽ ᱨᱮ ᱠᱟᱹᱢᱤ ᱠᱟᱱᱟ ᱵᱚ, ᱟᱨ ᱡᱟᱦᱟᱸ ᱠᱟᱛᱷᱟ ᱞᱟᱹᱭ ᱠᱮᱫᱟ, ᱱᱤᱛᱚᱜ ᱟᱡ ᱥᱩᱫᱷᱩ ᱤᱭᱩᱴᱩᱵᱽ ᱜᱮ ᱠᱚᱨᱟᱭ ᱜᱮᱭᱟ ᱟᱨ ᱟᱫᱟᱨᱥ ᱪᱮᱫ ᱦᱚᱸ ᱵᱟᱭ ᱠᱚᱨᱟᱭ ᱜᱮᱭᱟ᱾ ᱛᱚ ᱵᱩᱡᱽ ᱫᱟᱲᱮᱭᱟᱜ ᱠᱟᱱᱟ ᱯᱮ, ᱧᱮᱞ ᱢᱮ, ᱟᱡ ᱡᱟᱦᱟᱸ ᱟᱡ ᱫᱟᱫᱟ ᱢᱮᱱᱟᱭᱟ, ᱩᱱᱤ ᱟᱡ ᱤᱭᱩᱴᱩᱵᱽ ᱵᱟᱫ ᱛᱮ ᱟᱡ ᱡᱟᱥᱴ ᱟᱡ ᱡᱟᱦᱟᱸ ᱨᱮᱜᱮ ᱦᱚᱭᱛᱳ ᱠᱟᱹᱢᱤ ᱜᱮᱭᱟᱭ, ᱠᱳᱢᱯᱟᱱᱤ ᱦᱩᱭ, ᱡᱟᱦᱟᱸ ᱥᱚᱨᱠᱟᱨᱤ ᱡᱟᱦᱟᱸ ᱜᱮ ᱠᱟᱹᱢᱤ ᱜᱮᱭᱟᱭ, ᱠᱤᱱᱛᱩ ᱱᱤᱛᱚᱜ ᱟᱡ ᱱᱤᱛᱚᱜ ᱚᱠᱟᱨᱮ ᱠᱟᱹᱢᱤ ᱠᱟᱱᱟ? ᱤᱭᱩᱴᱩᱵᱽ ᱨᱮ ᱠᱟᱹᱢᱤ ᱠᱟᱱᱟ, ᱤᱭᱩᱴᱩᱵᱽ ᱯᱞᱟᱴᱯᱷᱚᱨᱢ ᱨᱮ ᱠᱟᱹᱢᱤ ᱠᱟᱱᱟ᱾ ᱱᱚᱰᱮ ᱠᱚᱨᱟᱣ ᱛᱮ ᱴᱟᱠᱟ ᱯᱩᱭᱥᱟᱹ ᱢᱟ ᱞᱟᱜᱟᱜ ᱜᱮᱭᱟ, ᱴᱟᱠᱟ ᱯᱩᱭᱥᱟᱹ ᱵᱟᱝ ᱤᱱᱵᱷᱮᱥᱴ ᱞᱮᱠᱷᱟᱱᱮ, ᱟᱨ ᱟᱢ ᱵᱤᱥᱮᱥ ᱠᱟᱛᱮ ᱡᱮ ᱟᱵᱚ, ᱤᱧ ᱟᱢ ᱞᱮᱠᱟᱱ ᱤᱭᱩᱴᱩᱵᱟᱨ ᱫᱚ ᱚᱱᱠᱟ ᱥᱮᱨᱚᱠᱚᱢ ᱵᱟᱵᱚ ᱤᱱᱵᱷᱮᱥᱴ ᱟᱵᱚ᱾ ᱡᱟᱦᱟᱸᱭ ᱮᱞᱵᱟᱢ ᱠᱚ ᱠᱚᱨᱟᱣ ᱜᱮᱭᱟ ᱠᱚ, ᱱᱩᱠᱩ ᱢᱟ ᱟᱹᱰᱤ ᱰᱷᱮᱨ ᱴᱟᱠᱟ ᱤᱱᱵᱷᱮᱥᱴ ᱜᱮᱭᱟ ᱠᱚ᱾ ᱛᱚ ᱟᱨ ᱟᱠᱚ ᱚᱱᱟ ᱚᱱᱩᱡᱟᱭᱤ ᱛᱮ ᱡᱩᱫᱤ ᱟᱠᱚ ᱵᱟᱝ ᱯᱩᱭᱥᱟᱹ ᱨᱟᱠᱟᱵ ᱛᱟᱠᱚᱣᱟ, ᱛᱚ ᱟᱠᱚ ᱛᱤᱱᱟᱹᱜ ᱯᱨᱚᱵᱞᱮᱢ ᱨᱮ, ᱛᱤᱱᱟᱹᱜ ᱥᱚᱴᱚᱜ ᱠᱟᱱᱟ ᱠᱚ, ᱛᱤᱱᱟᱹᱜ ᱰᱩᱵᱩᱡᱚᱜ ᱠᱟᱱᱟ ᱠᱚ ᱞᱟᱛᱟᱨ ᱨᱮ, ᱵᱩᱡᱽ ᱫᱟᱲᱮᱭᱟᱜ ᱠᱟᱱᱟ ᱠᱚ᱾ ᱟᱨ ᱚᱱᱟ ᱠᱷᱟᱹᱛᱤᱨ ᱛᱮ ᱧᱮᱞ ᱯᱮ, ᱱᱚᱝᱠᱟ ᱯᱨᱚᱵᱞᱮᱢ ᱫᱚ ᱦᱩᱭᱩᱜ ᱜᱮᱭᱟ᱾ ᱛᱚ ᱱᱚᱝᱠᱟ ᱯᱨᱚᱵᱞᱮᱢ ᱧᱮᱞ ᱞᱮᱠᱷᱟᱱ ᱢᱳᱴᱤᱵᱷᱮᱥᱚᱱ ᱵᱟᱝ ᱯᱮ ᱟᱫᱟ᱾ ᱟᱨ ᱡᱩᱫᱤ ᱨᱚᱢᱮᱥ ᱫᱟᱫᱟ ᱱᱤᱭᱟᱹ ᱵᱷᱤᱰᱤᱭᱳᱢ ᱧᱮᱞᱮᱜᱼᱟ ᱥᱮ ᱟᱢ ᱢᱳᱴᱤᱵᱷᱮᱥᱚᱱ ᱵᱟᱝ ᱟᱫᱟᱢ, ᱟᱢ ᱡᱟᱦᱟᱸ ᱵᱷᱤᱰᱤᱭᱳᱢ ᱠᱚᱨᱟᱣ ᱠᱟᱫᱟ, ᱚᱵᱚᱥᱥᱳᱭ ᱚᱱᱟ ᱠᱚᱨᱟᱣ ᱩᱪᱤᱛ ᱜᱮᱭᱟ᱾ ᱱᱚᱝᱠᱟ ᱡᱩᱫᱤ ᱟᱨᱚ ᱤᱭᱩᱴᱩᱵᱟᱨ ᱠᱚ ᱢᱮᱱᱟᱜ ᱠᱚᱣᱟ ᱥᱮ ᱡᱟᱦᱟᱸᱭ ᱡᱩᱫᱤ ᱱᱚᱣᱟ ᱵᱷᱤᱰᱤᱭᱳ ᱧᱮᱞᱮᱫ ᱛᱟᱢᱟ ᱠᱚ ᱥᱮ ᱟᱢᱟᱜ, ᱤᱧ ᱟᱠᱚᱧ ᱥᱟᱡᱮᱥᱴ ᱠᱚᱣᱟ, ᱡᱩᱫᱤ ᱵᱟᱠᱚ ᱧᱮᱞ ᱠᱟᱫᱟ ᱠᱚ ᱥᱮ ᱟᱢᱟᱜ ᱡᱩᱫᱤ ᱱᱚᱣᱟ ᱵᱷᱤᱰᱤᱭᱳ ᱧᱮᱞ ᱟᱠᱚ ᱥᱮ, ᱚᱵᱚᱥᱥᱳᱭ ᱟᱠᱚ ᱚᱱᱟ ᱵᱷᱤᱰᱤᱭᱳ ᱧᱮᱞ ᱠᱟᱛᱮ ᱢᱳᱴᱤᱵᱷᱮᱥᱚᱱ ᱧᱟᱢᱟ ᱠᱚ᱾ ᱪᱮᱫᱟᱜ ᱥᱮ ᱢᱤᱫ ᱦᱚᱲ ᱡᱚᱠᱷᱚᱱ ᱱᱚᱝᱠᱟ ᱯᱨᱚᱵᱞᱮᱢ ᱨᱮ ᱧᱩᱨᱩᱜ ᱟᱭ ᱥᱮ, ᱟᱭᱟᱜ ᱱᱚᱝᱠᱟ ᱜᱮ ᱩᱪᱤᱛ ᱡᱮ ᱱᱚᱝᱠᱟ ᱯᱨᱚᱵᱞᱮᱢ ᱨᱮ ᱧᱩᱨᱩ ᱠᱟᱱᱟ ᱟᱨ ᱱᱚᱣᱟ ᱠᱷᱟᱹᱛᱤᱨ ᱛᱮ ᱤᱧ ᱟᱯᱮᱭᱟᱜ ᱜᱚᱲᱚ ᱥᱚᱯᱚᱦᱚᱫ ᱟᱹᱰᱤ ᱜᱟᱱ ᱡᱚᱨᱩᱨᱤ᱾ ᱥᱮ ᱟᱢ ᱱᱤᱛᱚᱜ ᱤᱭᱩᱴᱩᱵᱽ ᱨᱮ ᱵᱷᱤᱰᱤᱭᱳ ᱠᱚᱨᱟᱣ ᱮᱫᱟ ᱥᱮ ᱟᱢᱨᱮᱱ ᱦᱮᱱᱟᱜ ᱠᱚᱣᱟ ᱡᱟᱦᱟᱸᱭ ᱛᱤᱱᱟᱹᱜ ᱥᱟᱵᱥᱠᱨᱟᱭᱵᱟᱨ ᱢᱮᱱᱟᱜ ᱠᱚᱣᱟ, ᱡᱟᱦᱟᱸᱭ ᱟᱢ ᱢᱳᱴᱤᱵᱷᱮᱥᱚᱱ ᱮᱢᱟᱭ ᱢᱮᱭᱟ ᱠᱚ, ᱡᱟᱦᱟᱸᱭ ᱟᱢ ᱟᱢᱟᱜ ᱵᱷᱤᱰᱤᱭᱳ ᱧᱮᱞ ᱠᱟᱛᱮ ᱢᱳᱴᱤᱵᱷᱮᱥᱚᱱ ᱠᱚ ᱧᱟᱢ ᱜᱮᱭᱟ ᱠᱚ, ᱟᱢ ᱡᱩᱫᱤ ᱱᱩᱠᱩ ᱴᱷᱮᱱ ᱦᱚᱸ ᱡᱩᱫᱤ ᱟᱢ ᱱᱚᱣᱟ ᱡᱟᱦᱟᱸ ᱱᱤᱛᱚᱜ ᱠᱟᱛᱷᱟ ᱥᱮᱭᱟᱨ ᱠᱟᱫᱟᱭ, ᱡᱟᱦᱟᱸ ᱚᱱᱟ ᱚᱱᱠᱟ ᱡᱩᱫᱤ ᱟᱢ ᱦᱚᱸᱢ ᱥᱮᱭᱟᱨᱟ ᱥᱮ ᱟᱡ ᱡᱟᱦᱟᱸ ᱡᱩᱫᱤ ᱚᱱᱟ ᱵᱷᱤᱰᱤᱭᱳ ᱧᱮᱞᱮ ᱵᱟᱝᱟ ᱩᱱᱤ ᱱᱤᱛᱚᱜ ᱜᱚᱲᱚ ᱥᱚᱯᱚᱦᱚᱫ ᱞᱟᱹᱭ ᱥᱚᱫᱚᱨ ᱠᱟᱱᱟᱭ, ᱟᱡ ᱱᱤᱛᱚᱜ ᱯᱨᱚᱵᱞᱮᱢ ᱦᱩᱭ ᱠᱟᱱᱟ, ᱚᱱᱟ ᱠᱷᱟᱹᱛᱤᱨ ᱛᱮ ᱟᱡ ᱱᱤᱛᱚᱜ ᱟᱵᱚ ᱟᱞᱮᱭᱟᱜ ᱢᱟᱱᱮ ᱟᱯᱮᱭᱟᱜ ᱜᱚᱲᱚ ᱥᱚᱯᱚᱦᱚᱫ ᱠᱷᱚᱡᱚᱜ ᱠᱟᱱᱟ, ᱚᱱᱠᱟ ᱡᱩᱫᱤ ᱢᱟᱱᱮ ᱟᱠᱚ ᱠᱚ ᱢᱚᱱᱮᱭᱟ ᱠᱚ, ᱛᱚ ᱚᱱᱟ ᱠᱷᱟᱹᱛᱤᱨ ᱛᱮ ᱞᱟᱹᱭ ᱟᱠᱚ ᱠᱟᱱᱟ, ᱟᱠᱚ ᱡᱩᱫᱤ ᱦᱚᱲᱟᱜ ᱡᱩᱫᱤ ᱤᱪᱪᱷᱟᱹ ᱛᱟᱦᱮᱱᱟ ᱡᱮ ᱵᱟᱝ ᱩᱱᱤ ᱜᱚᱲᱚ ᱥᱚᱯᱚᱦᱚᱫ ᱮ ᱮᱢᱟᱹᱧᱟ, ᱛᱟᱦᱚᱞᱮ ᱟᱠᱚ ᱮᱢᱟᱢᱟ ᱠᱚ, ᱟᱨ ᱡᱩᱫᱤ ᱵᱟᱠᱚ ᱮᱢᱟᱢᱟ ᱠᱚ, ᱛᱚ ᱠᱳᱱᱳ ᱠᱚᱨᱟᱨ ᱵᱟᱹᱪᱩᱜᱼᱟ᱾ ᱛᱚᱵᱮ ᱧᱮᱞ ᱯᱮ, ᱢᱳᱴᱤᱵᱷᱮᱥᱚᱱ ᱫᱚ ᱛᱤᱥ ᱦᱚᱸ ᱵᱟᱝ ᱟᱫ ᱟᱯᱮ᱾ ᱟᱨ ᱤᱧ ᱦᱚᱸ ᱟᱯᱮ ᱥᱟᱡᱮᱥᱴ ᱯᱮᱭᱟ, ᱡᱟᱦᱟᱸᱭ ᱤᱧ ᱨᱮᱱ ᱵᱷᱤᱭᱩᱣᱟᱨ ᱥᱟᱵᱥᱠᱨᱟᱭᱵᱟᱨ ᱠᱚ ᱢᱮᱱᱟᱜ ᱯᱮᱭᱟ, ᱟᱯᱮ ᱢᱳᱴᱤᱵᱷᱮᱥᱚᱱ ᱞᱟᱭᱤᱯᱷ ᱨᱮ ᱛᱤᱥ ᱦᱚᱸ ᱵᱟᱝ ᱟᱫ ᱟᱯᱮ᱾ ᱱᱚᱝᱠᱟ ᱯᱨᱚᱵᱞᱮᱢ ᱫᱚ ᱦᱩᱭᱩᱜ ᱜᱮᱭᱟ, ᱤᱧ ᱥᱟᱞᱟᱜ ᱦᱩᱭ ᱫᱟᱲᱮᱭᱟᱜᱼᱟ, ᱟᱯᱮ ᱥᱟᱞᱟᱜ ᱦᱩᱭ ᱫᱟᱲᱮᱭᱟᱜᱼᱟ᱾ ᱛᱚᱵᱮ ᱧᱮᱞ ᱯᱮ, ᱟᱨ ᱱᱤᱛᱚᱜ ᱟᱵᱚ ᱡᱮᱦᱮᱛᱩ ᱤᱭᱩᱴᱩᱵᱽ ᱯᱞᱟᱴᱯᱷᱚᱨᱢ ᱨᱮ ᱦᱮᱡ ᱟᱠᱟᱱᱟ ᱵᱚ, ᱚᱱᱟ ᱠᱷᱟᱹᱛᱤᱨ ᱛᱮ ᱤᱧ ᱨᱮᱱ ᱥᱟᱵᱥᱠᱨᱟᱭᱵᱟᱨ ᱵᱷᱤᱭᱩᱣᱟᱨᱥ ᱢᱤᱫᱴᱮᱱ ᱠᱟᱛᱷᱟ ᱜᱤᱧ ᱵᱟᱨ ᱵᱟᱨ ᱥᱮᱭᱟᱨ ᱟᱠᱚ ᱡᱮ ᱟᱯᱮ ᱡᱩᱫᱤ ᱤᱭᱩᱴᱩᱵᱽ ᱯᱞᱟᱴᱯᱷᱚᱨᱢ ᱨᱮ ᱦᱮᱱᱟᱜ ᱯᱮᱭᱟ ᱥᱮ ᱟᱯᱮ ᱤᱭᱩᱴᱩᱵᱽ ᱯᱞᱟᱴᱯᱷᱚᱨᱢ ᱥᱟᱞᱟᱜ ᱦᱚᱸ ᱟᱨᱚ ᱟᱫᱟᱨᱥ ᱤᱭᱩᱴᱩᱵᱽ ᱫᱚ ᱯᱟᱨᱴ ᱴᱟᱭᱤᱢ ᱞᱮᱠᱟ ᱦᱟᱛᱟᱣ ᱯᱮ, ᱤᱭᱩᱴᱩᱵᱽ ᱡᱩᱫᱤ ᱯᱷᱩᱞ ᱴᱟᱭᱤᱢ ᱞᱮᱠᱟ ᱦᱟᱛᱟᱣ ᱯᱮ ᱛᱚ ᱵᱷᱟᱜᱮ ᱜᱮᱭᱟ᱾ ᱯᱷᱩᱞ ᱴᱟᱭᱤᱢ ᱞᱮᱠᱟ ᱦᱟᱛᱟᱣ ᱞᱮᱠᱷᱟᱱ ᱟᱯᱮᱭᱟᱜ ᱡᱩᱫᱤ ᱢᱟᱱᱮ ᱯᱷᱮᱥᱵᱩᱠ ᱩᱱᱟᱹᱜ ᱚᱱᱠᱟ ᱜᱮ ᱡᱩᱫᱤ ᱠᱨᱤᱭᱮᱴ ᱢᱮᱱᱟᱜᱼᱟ, ᱢᱟᱱᱮ ᱵᱷᱤᱰᱤᱭᱳ ᱟᱯᱞᱳᱰ ᱥᱚᱸᱜᱮ ᱡᱩᱫᱤ 20, 20, 30, 50 ᱦᱟᱡᱟᱨ, 1 ᱞᱟᱠᱷ ᱫᱷᱟᱹᱵᱤᱡ ᱡᱩᱫᱤ ᱯᱟᱨ ᱰᱮ ᱮᱵᱷᱨᱤ ᱰᱮ ᱡᱩᱫᱤ ᱢᱤᱫᱴᱤᱡ ᱠᱟᱛᱮ ᱵᱷᱤᱰᱤᱭᱳ ᱟᱯᱞᱳᱰ ᱫᱟᱲᱮᱭᱟᱜᱼᱟ ᱯᱮ, ᱛᱟᱦᱚᱞᱮ ᱟᱹᱰᱤ ᱱᱟᱯᱟᱭ ᱜᱮᱭᱟ᱾ ᱟᱨ ᱡᱩᱫᱤ ᱟᱯᱮ ᱢᱟᱱᱮ ᱡᱟᱦᱟᱸ ᱵᱤᱥᱮᱥ ᱠᱟᱛᱮ ᱡᱟᱦᱟᱸᱭ ᱮᱞᱵᱟᱢ ᱠᱚ ᱵᱮᱱᱟᱣ ᱜᱮᱭᱟ, ᱮᱞᱵᱟᱢ ᱵᱷᱤᱰᱤᱭᱳ ᱵᱮᱱᱟᱣ ᱢᱟᱱᱮ ᱵᱟᱲᱟᱭᱟᱢ ᱛᱚ ᱨᱮᱜᱩᱞᱟᱨ ᱵᱷᱤᱰᱤᱭᱳ ᱵᱟᱝ ᱜᱮᱢ ᱟᱯᱞᱳᱰ ᱫᱟᱲᱮ ᱜᱮᱭᱟ᱾ ᱮᱞᱵᱟᱢ ᱵᱷᱤᱰᱤᱭᱳ ᱢᱟᱱᱮ ᱮᱠᱫᱚᱢ ᱵᱷᱤᱰᱤᱭᱳ ᱮᱰᱤᱴ ᱛᱮ ᱥᱩᱴ ᱛᱮ ᱟᱹᱰᱤ ᱜᱟᱱ ᱡᱟᱹᱥᱛᱤ ᱴᱟᱭᱤᱢ ᱦᱟᱛᱟᱣᱟ᱾ ᱟᱨ ᱚᱱᱟ ᱮᱞᱵᱟᱢ ᱵᱷᱤᱰᱤᱭᱳ ᱫᱚ ᱛᱤᱱᱟᱹᱜ ᱟᱢ ᱴᱟᱠᱟᱢ ᱤᱱᱠᱟᱢᱟᱢ? ᱟᱢ ᱡᱩᱫᱤ ᱧᱮᱞᱟᱢ ᱡᱮ ᱟᱨᱚ ᱟᱫᱟᱨᱥ ᱪᱮᱱᱮᱞ ᱠᱚ, ᱩᱱᱠᱩ ᱡᱟᱦᱟᱸᱭ ᱨᱮᱜᱩᱞᱟᱨ ᱯᱟᱨ ᱰᱮ ᱵᱷᱤᱰᱤᱭᱳ ᱟᱯᱞᱳᱰ ᱟᱠᱚ, ᱡᱮ ᱵᱤᱥᱮᱥ ᱠᱚᱨᱮ ᱦᱤᱱᱫᱤ ᱪᱮᱱᱮᱞ ᱠᱚ ᱧᱮᱞ ᱠᱚᱢ, ᱜᱮᱢᱤᱝ ᱵᱷᱤᱰᱤᱭᱳ ᱠᱤᱝᱵᱟ ᱟᱨᱚ ᱴᱮᱠ ᱵᱷᱤᱰᱤᱭᱳ, ᱩᱱᱠᱩ ᱨᱮᱜᱩᱞᱟᱨ ᱵᱷᱤᱰᱤᱭᱳ ᱟᱯᱞᱳᱰ ᱟᱠᱚ, ᱟᱨ ᱨᱮᱜᱩᱞᱟᱨ ᱵᱷᱤᱰᱤᱭᱳ ᱟᱯᱞᱳᱰ ᱞᱮᱠᱷᱟᱱ ᱟᱢᱟᱜ ᱵᱷᱤᱭᱩ ᱴᱟ ᱡᱟᱹᱥᱛᱤᱜᱼᱟ ᱥᱮ, ᱟᱨ ᱮᱵᱷᱟᱨᱮᱡᱽ ᱵᱷᱤᱭᱩ ᱦᱤᱡᱩᱜ ᱠᱟᱱᱟ᱾ ᱟᱨ ᱟᱢ ᱡᱩᱫᱤᱢ ᱦᱚᱭᱛᱳ ᱢᱟᱥ ᱨᱮ ᱢᱤᱫᱴᱮᱱ ᱜᱮ ᱵᱷᱤᱰᱤᱭᱳ ᱟᱯᱞᱳᱰ ᱟᱢ, ᱚᱱᱟ ᱵᱷᱤᱰᱤᱭᱳ ᱥᱟᱵ ᱠᱟᱜ 1 ᱢᱤᱞᱤᱭᱚᱱ ᱦᱚᱸ ᱪᱟᱞᱟᱣᱮᱱᱟ, ᱠᱤᱱᱛᱩ ᱟᱢ ᱡᱩᱫᱤ ᱢᱟᱥ ᱨᱮ ᱡᱩᱫᱤ ᱮᱵᱷᱨᱤ ᱰᱮ ᱵᱷᱤᱰᱤᱭᱳ ᱟᱯᱞᱳᱰ ᱟᱢ, ᱢᱤᱫᱴᱮᱱ ᱠᱟᱛᱮ ᱛᱤᱱᱟᱹᱜ ᱵᱷᱤᱰᱤᱭᱳ ᱦᱩᱭᱩᱜ ᱠᱟᱱᱟ? 30ᱴᱤ ᱵᱷᱤᱰᱤᱭᱳ ᱦᱩᱭᱩᱜ ᱠᱟᱱ ᱛᱟᱢᱟ᱾ ᱟᱨ ᱮᱞᱵᱟᱢ ᱵᱷᱤᱰᱤᱭᱳ ᱠᱚᱫᱚ ᱚᱱᱠᱟ ᱵᱟᱠᱚ ᱫᱟᱲᱮᱭᱟᱜ ᱜᱮᱭᱟ ᱠᱚ᱾ ᱛᱚ ᱧᱮᱞ ᱢᱮ, ᱮᱞᱵᱟᱢ ᱵᱷᱤᱰᱤᱭᱳ ᱠᱚᱫᱚ ᱢᱤᱫᱴᱮᱱ ᱛᱟᱦᱮᱸᱭᱮᱱᱟ, ᱡᱟᱦᱟᱸ ᱛᱤᱱᱟᱹᱜ ᱢᱤᱫᱴᱮᱱ ᱠᱷᱟᱴᱟ ᱠᱷᱩᱴᱤ ᱠᱟᱛᱮ ᱡᱟᱦᱟᱸ ᱛᱤᱱᱟᱹᱜ ᱜᱮ ᱴᱟᱠᱟ ᱯᱚᱭᱥᱟ ᱠᱷᱚᱨᱪᱟ ᱠᱟᱛᱮ ᱢᱤᱫᱴᱮᱱ ᱛᱮᱭᱟᱨ ᱠᱟᱫᱟ ᱠᱚ, ᱱᱚᱣᱟ ᱜᱮ ᱛᱟᱦᱮᱱ ᱛᱟᱠᱚᱣᱟ᱾ ᱟᱨ ᱱᱚᱣᱟ ᱵᱷᱤᱰᱤᱭᱳ ᱠᱚᱨᱮ ᱦᱚᱭᱛᱳ ᱠᱷᱚᱨᱪᱟ ᱠᱟᱫᱟ ᱠᱚ ᱱᱚᱣᱟ ᱵᱷᱤᱰᱤᱭᱳ 50, 60, 70, 80 ᱦᱟᱡᱟᱨ ᱴᱟᱠᱟ, ᱱᱚᱣᱟ ᱵᱷᱤᱰᱤᱭᱳ ᱨᱮ ᱮᱵᱟᱨ ᱛᱤᱱᱟᱹᱜ ᱤᱱᱠᱟᱢᱚᱜᱼᱟ? ᱟᱯᱮ ᱦᱚᱸ ᱵᱩᱡᱽ ᱫᱟᱲᱮᱭᱟᱜ ᱠᱟᱱᱟ ᱯᱮ, ᱡᱟᱦᱟᱸ ᱢᱤᱫᱴᱮᱱ ᱵᱷᱤᱰᱤᱭᱳ ᱡᱟᱦᱟᱸ ᱛᱤᱱᱟᱹᱜ ᱜᱮ ᱠᱷᱚᱨᱪᱟ ᱠᱟᱫᱟ, ᱚᱱᱟ ᱚᱱᱩᱡᱟᱭᱤ ᱛᱮ ᱡᱩᱫᱤ ᱤᱱᱠᱟᱢ ᱵᱟᱝ ᱦᱤᱡᱩᱜᱼᱟ ᱥᱮ, ᱟᱹᱰᱤ ᱞᱚᱥ, ᱟᱹᱰᱤ ᱯᱨᱚᱵᱞᱮᱢ᱾ ᱟᱨ ᱤᱱᱟᱹ ᱠᱚ ᱠᱷᱟᱹᱛᱤᱨ ᱛᱮᱜᱮ ᱟᱵᱚᱨᱮᱱ ᱱᱚᱝᱠᱟ ᱥᱮᱬᱟ ᱥᱮᱬᱟ ᱤᱭᱩᱴᱩᱵᱟᱨ ᱠᱚ, ᱥᱮᱬᱟ ᱥᱮᱬᱟ ᱤᱭᱟᱹ ᱠᱚ ᱚᱱᱠᱟ ᱯᱨᱚᱵᱞᱮᱢ ᱧᱩᱨᱩᱜ ᱠᱟᱱᱟ᱾ ᱟᱨ ᱨᱚᱢᱮᱥ ᱫᱟᱫᱟ ᱥᱟᱞᱟᱜ ᱦᱚᱸ ᱱᱚᱝᱠᱟ ᱦᱩᱭ ᱠᱟᱱᱟ᱾ ᱛᱚᱵᱮ ᱧᱮᱞ ᱯᱮ, ᱱᱚᱝᱠᱟ ᱫᱚ ᱦᱩᱭᱩᱜ ᱜᱮ ᱨᱮᱦᱚᱸ ᱢᱳᱴᱤᱵᱷᱮᱥᱚᱱ ᱵᱟᱝ ᱟᱯᱮ ᱟᱫ ᱟᱯᱮ, ᱟᱯᱮ ᱡᱮᱨᱚᱠᱚᱢ ᱤᱭᱩᱴᱩᱵᱽ ᱨᱮ ᱦᱮᱡ ᱟᱠᱟᱱᱟ ᱯᱮ, ᱤᱭᱩᱴᱩᱵᱽ ᱨᱮ ᱠᱚᱨᱟᱣ ᱯᱮ ᱚᱵᱚᱥᱥᱳᱭ᱾ ᱤᱧ ᱟᱯᱮᱧ ᱞᱟᱹᱭ ᱟᱯᱮ ᱠᱟᱱᱟ, ᱟᱯᱮ ᱤᱭᱩᱴᱩᱵᱽ ᱨᱮ ᱦᱮᱡ ᱟᱠᱟᱱᱟ ᱯᱮ, ᱤᱭᱩᱴᱩᱵᱽ ᱵᱷᱟᱜᱤ ᱵᱷᱟᱵᱽ ᱛᱮᱜᱮ ᱠᱚᱨᱟᱣ ᱯᱮ ᱥᱮ᱾ ᱡᱟᱦᱟᱸᱭ ᱡᱟᱦᱟᱸᱭ ᱤᱭᱩᱴᱩᱵᱽ ᱠᱚᱨᱮ ᱫᱚ ᱟᱯᱮ ᱡᱩᱫᱤ ᱞᱟᱹᱭ ᱟᱯᱮ ᱤᱧ ᱟᱫᱟᱨᱥ ᱪᱮᱫ ᱦᱚᱸ ᱵᱟᱝ ᱠᱚᱨᱟᱣ ᱜᱮᱭᱟ, ᱤᱧ ᱫᱚ ᱚᱱᱞᱤ ᱤᱭᱩᱴᱩᱵᱽ ᱜᱤᱧ ᱠᱚᱨᱟᱣ ᱜᱮᱭᱟ᱾ ᱡᱩᱫᱤ ᱟᱯᱮ ᱤᱭᱩᱴᱩᱵᱽ ᱠᱚᱨᱟᱣ ᱫᱟ ᱯᱮ ᱥᱮ, ᱟᱯᱮ ᱟᱹᱰᱤ ᱟᱨᱚ ᱵᱮᱥ ᱵᱷᱟᱵᱽᱛᱮ, ᱟᱹᱰᱤ ᱵᱷᱟᱹᱜᱤ ᱵᱷᱟᱵᱽ ᱛᱮᱜᱮ ᱤᱭᱩᱴᱩᱵᱽ ᱠᱚᱨᱟᱣ ᱯᱮ᱾ ᱧᱮᱞ ᱟᱯᱮ ᱚᱵᱚᱥᱥᱳᱭ ᱟᱯᱮ ᱤᱭᱩᱴᱩᱵᱽ ᱨᱮ ᱥᱟᱠᱥᱮᱥ ᱯᱮ ᱧᱟᱢᱟ ᱯᱮ, ᱡᱷᱚᱛᱚ ᱡᱟᱭᱜᱟ ᱨᱮ ᱥᱟᱠᱥᱮᱥ ᱢᱮᱱᱟᱜᱼᱟ᱾ ᱟᱫᱚ ᱪᱮᱫ, ᱣᱮᱴ ᱠᱟᱛᱮ, ᱫᱷᱳᱨᱡᱚ ᱫᱷᱚᱨᱮ ᱠᱟᱛᱮ ᱠᱟᱹᱢᱤ ᱦᱩᱭᱩᱜ ᱛᱟᱢᱟ᱾ ᱡᱟᱦᱟᱸ ᱨᱮᱜᱮ ᱟᱢ ᱡᱟᱦᱟᱸ ᱯᱞᱟᱴᱯᱷᱚᱨᱢ ᱨᱮᱢ ᱪᱟᱞᱟᱜ ᱟᱢ, ᱡᱟᱦᱟᱸ ᱯᱞᱟᱴᱯᱷᱚᱨᱢ ᱨᱮᱢ ᱪᱟᱞᱟᱜ ᱟᱢ, ᱟᱢ ᱡᱟᱦᱟᱸ ᱯᱞᱟᱴᱯᱷᱚᱨᱢ ᱨᱮᱢ ᱪᱟᱞᱟᱜ ᱟᱢ, ᱧᱮᱞᱟᱢ ᱟᱢ ᱦᱟᱸᱰᱮ ᱠᱚᱨᱟᱣ ᱦᱩᱭᱩᱜ ᱛᱟᱢᱟ, ᱟᱢ ᱠᱚᱱᱴᱤᱱᱤᱭᱩ ᱠᱟᱹᱢᱤ ᱠᱚᱨᱟᱣ ᱦᱩᱭᱩᱜ ᱛᱟᱢᱟ᱾ ᱟᱢ ᱵᱟᱝ ᱠᱟᱹᱢᱤ ᱞᱮᱠᱷᱟᱱ ᱚᱠᱚᱭ ᱦᱚᱸ ᱡᱚᱢᱟᱜ ᱦᱚᱸ ᱵᱟᱭ ᱮᱢᱟᱢᱟ, ᱚᱠᱚᱭ ᱦᱚᱸ ᱯᱩᱭᱥᱟᱹ ᱦᱚᱸ ᱵᱟᱭ ᱮᱢᱟᱢᱟ, ᱟᱨ ᱚᱠᱚᱭ ᱪᱮᱫ ᱦᱚᱸ ᱵᱟᱭ ᱮᱢᱟᱢᱟ᱾ ᱛᱚ ᱧᱮᱞ ᱢᱮ, ᱟᱢ ᱡᱟᱦᱟᱸ ᱯᱞᱟᱴᱯᱷᱚᱨᱢ, ᱟᱢ ᱡᱩᱫᱤ ᱵᱟᱭᱨᱮ ᱠᱟᱹᱢᱤ ᱦᱚᱸᱢ ᱪᱟᱞᱟᱜᱼᱟ ᱥᱮ, ᱟᱢ ᱡᱩᱫᱤ ᱵᱟᱭᱨᱮᱢ ᱠᱟᱹᱢᱤ ᱪᱟᱞᱟᱜᱼᱟ, ᱵᱟᱭᱨᱮ ᱠᱟᱹᱢᱤ ᱪᱟᱞᱟᱜᱼᱟ, ᱟᱢ ᱯᱩᱭᱥᱟᱹ ᱞᱟᱹᱜᱤᱫ ᱮᱢ ᱠᱟᱹᱢᱤ ᱪᱟᱞᱟᱜᱼᱟ᱾ ᱯᱩᱭᱥᱟᱹ ᱟᱢ ᱡᱩᱫᱤ ᱱᱤᱡᱮ ᱵᱟᱝ ᱠᱟᱹᱢᱤᱭᱟᱢ, ᱛᱚ ᱦᱟᱸᱰᱮ ᱯᱩᱭᱥᱟᱹ ᱮᱢᱟᱢᱟ? ᱚᱠᱚᱭ ᱦᱚᱸ ᱮᱢᱟᱢᱟᱭ ᱯᱩᱭᱥᱟᱹ? ᱵᱤᱱᱟᱹ ᱯᱩᱭᱥᱟᱹ ᱫᱚ ᱚᱠᱚᱭ ᱮᱢᱟᱢᱟ? ᱚᱠᱚᱭ ᱦᱚᱸ ᱵᱟᱭ ᱮᱢᱟᱢᱟ᱾ ᱟᱢ ᱠᱟᱹᱢᱤᱭᱟᱢ ᱛᱚᱵᱮ ᱯᱩᱭᱥᱟᱹ ᱮᱢᱟᱢᱟ᱾ ᱮᱢᱱᱤ ᱚᱱᱩᱫᱟᱱ, ᱮᱢᱱᱤ ᱡᱟᱦᱟᱸᱭ ᱜᱮ ᱯᱩᱭᱥᱟᱹ ᱮᱢ ᱜᱚᱫ ᱟᱢᱟᱭ? ᱦᱚᱴ ᱠᱚᱨᱮ, "ᱮᱭ, ᱯᱩᱭᱥᱟᱹ ᱫᱮ ᱥᱮ ᱟᱢ ᱠᱚᱭ ᱢᱮ ᱞᱟᱝ", ᱚᱱᱠᱟ ᱡᱩᱫᱤ ᱟᱢ ᱠᱚᱭ ᱢᱮᱭᱟ, ᱵᱟᱝ ᱠᱟᱹᱢᱤ ᱠᱟᱛᱮ ᱡᱩᱫᱤ ᱮᱢᱱᱤ ᱠᱚᱭ ᱢᱮᱭᱟ, ᱯᱩᱭᱥᱟᱹ ᱮᱢᱟᱢᱟ? ᱵᱟᱝ ᱮᱢᱟᱢᱟ᱾ ᱛᱚ ᱧᱮᱞ ᱢᱮ, ᱡᱟᱦᱟᱸ ᱨᱮᱜᱮᱢ ᱪᱟᱞᱟᱜᱼᱟ, ᱠᱟᱹᱢᱤ ᱦᱩᱭᱩᱜ ᱛᱟᱢᱟ, ᱠᱟᱹᱢᱤ ᱞᱮᱠᱷᱟᱱ ᱯᱩᱭᱥᱟᱹ ᱧᱟᱢᱟ᱾ ᱟᱨ ᱤᱭᱩᱴᱩᱵᱽ ᱯᱞᱟᱴᱯᱷᱚᱨᱢ ᱨᱮᱦᱚᱸ ᱤᱱᱠᱟᱹ ᱜᱮ, ᱟᱢ ᱡᱩᱫᱤ ᱤᱭᱩᱴᱩᱵᱽ ᱯᱞᱟᱴᱯᱷᱚᱨᱢ ᱨᱮ ᱟᱢ ᱠᱟᱹᱢᱤᱭᱟᱢ, ᱵᱮᱥ ᱵᱷᱟᱵᱛᱮ ᱴᱟᱭᱤᱢ ᱮᱢ ᱫᱟᱲᱮᱭᱟᱜᱼᱟ, ᱵᱮᱥ ᱵᱷᱟᱵᱛᱮ ᱠᱟᱹᱢᱤᱭᱟᱢ, ᱡᱩᱫᱤ ᱱᱤᱡᱮ ᱠᱚᱥᱴᱚ ᱟᱢ, ᱟᱨ ᱱᱤᱡᱮ ᱡᱩᱫᱤ ᱟᱢ ᱠᱟᱹᱢᱤ ᱠᱷᱟᱱᱮᱢ, ᱛᱟᱦᱚᱞᱮ ᱟᱢ ᱤᱭᱩᱴᱩᱵᱽ ᱨᱮᱦᱚᱸ ᱱᱚᱝᱠᱟ ᱜᱮ, ᱟᱢ ᱡᱮᱨᱚᱠᱚᱢ ᱠᱟᱹᱢᱤᱭᱟᱢ ᱥᱮᱨᱚᱠᱚᱢ ᱯᱷᱚᱞᱮᱢ ᱧᱟᱢᱟ᱾ ᱛᱚᱵᱮ ᱧᱮᱞ ᱢᱮ, ᱚᱠᱚᱭᱟᱜ, ᱟᱵᱚᱣᱟᱜ ᱵᱷᱟᱜᱽᱜᱚ ᱫᱚ ᱞᱚᱴᱟᱨᱤ ᱞᱮᱠᱟ, ᱚᱠᱚᱭᱟᱜ ᱪᱮᱱᱮᱞ ᱚᱠᱟ ᱦᱤᱞᱳᱜ ᱜᱨᱳᱜᱼᱟ, ᱚᱱᱟ ᱫᱚ ᱚᱠᱚᱭ ᱦᱚᱸ ᱵᱟᱭ ᱞᱟᱹᱭ ᱫᱟᱲᱮᱭᱟᱜᱼᱟ᱾ ᱟᱢᱟᱜ ᱪᱮᱱᱮᱞ ᱦᱚᱸ ᱱᱤᱛᱚᱜ ᱵᱟᱝ ᱜᱨᱳᱜ ᱠᱟᱱᱟ, ᱤᱧᱟᱹᱜ ᱪᱮᱱᱮᱞ ᱱᱤᱛᱚᱜ ᱵᱟᱝ ᱜᱨᱳᱜ ᱠᱟᱱᱟ, ᱱᱚᱝᱠᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱛᱚᱵᱮ ᱢᱤᱫ ᱫᱤᱱ ᱚᱵᱚᱥᱥᱳᱭ ᱱᱚᱝᱠᱟ ᱴᱟᱭᱤᱢ ᱦᱤᱡᱩᱜᱼᱟ ᱡᱮ ᱟᱢ ᱚᱵᱚᱥᱥᱳᱭ ᱪᱮᱱᱮᱞ ᱦᱚᱸ ᱜᱨᱳᱜᱼᱟ᱾ ᱛᱚᱵᱮ ᱧᱮᱞ ᱯᱮ, ᱛᱤᱥ ᱴᱟᱭᱤᱢ ᱦᱤᱡᱩᱜᱼᱟ, ᱚᱱᱟ ᱪᱟᱸᱫᱳ ᱵᱚᱸᱜᱟ ᱛᱤᱥᱮ ᱠᱚᱭᱚᱜᱟ, ᱚᱱᱟ ᱫᱚ ᱚᱠᱚᱭ ᱦᱚᱸ ᱵᱟᱭ ᱵᱟᱲᱟᱭᱟ᱾ ᱟᱢ ᱦᱚᱸ ᱵᱟᱝ ᱵᱟᱲᱟᱭᱟ, ᱤᱧ ᱦᱚᱸ ᱵᱟᱝ ᱵᱟᱲᱟᱭᱟ᱾ ᱟᱨ ᱚᱠᱟ ᱦᱩᱭᱩᱜ ᱠᱟᱱᱟ, ᱚᱱᱟ ᱢᱟ ᱛᱤᱥ ᱦᱚᱸ ᱵᱟᱝ ᱦᱩᱭᱩᱜᱼᱟ, ᱟᱨ ᱚᱠᱟ ᱦᱩᱭ ᱞᱟᱹᱜᱤᱫᱚᱜ ᱠᱟᱱᱟ, ᱚᱱᱟ ᱢᱟ ᱦᱩᱭᱩᱜ ᱜᱮᱭᱟ᱾ ᱡᱮ ᱟᱢ ᱡᱩᱫᱤ ᱱᱚᱝᱠᱟ ᱢᱮᱦᱱᱚᱛᱟᱢ, ᱟᱢ ᱡᱩᱫᱤ ᱱᱚᱝᱠᱟ ᱟᱢ ᱢᱮᱦᱱᱚᱛᱟᱢ, ᱡᱩᱫᱤ ᱯᱷᱚᱞ ᱨᱮᱱᱟᱜ ᱵᱟᱝ ᱟᱥᱟ ᱠᱟᱫᱟᱢ, ᱛᱟᱦᱚᱞᱮ ᱚᱵᱚᱥᱥᱳᱭ ᱟᱢ ᱤᱭᱩᱴᱩᱵᱽ ᱨᱮ ᱥᱟᱠᱥᱮᱥ ᱮᱢ ᱧᱟᱢᱟ᱾ ᱥᱟᱠᱥᱮᱥ ᱚᱱᱠᱟ ᱚᱠᱚᱭ ᱦᱚᱸ ᱤᱭᱩᱴᱩᱵᱽ ᱨᱮ ᱥᱟᱠᱥᱮᱥ ᱵᱟᱭ ᱧᱟᱢ ᱠᱟᱫᱟ, ᱡᱮ ᱤᱭᱩᱴᱩᱵᱽ ᱨᱮ ᱠᱟᱹᱢᱤ ᱤᱫᱤ ᱠᱟᱱᱟ, ᱠᱟᱹᱢᱤᱭᱮᱫᱟᱭ, ᱥᱟᱠᱥᱮᱥ ᱵᱟᱭ ᱧᱟᱢ ᱠᱟᱫᱟ, ᱚᱱᱠᱟ ᱫᱚ ᱵᱟᱝ ᱦᱩᱭ ᱠᱟᱱᱟ᱾ ᱡᱟᱦᱟᱸᱭ ᱜᱮ ᱤᱭᱩᱴᱩᱵᱽ ᱨᱮ ᱠᱟᱹᱢᱤ ᱠᱟᱫᱟ ᱥᱮ ᱡᱟᱦᱟᱸᱭ ᱜᱮ, ᱟᱢ ᱡᱩᱫᱤ ᱥᱮᱬᱟ ᱥᱮᱬᱟ ᱤᱭᱩᱴᱩᱵᱟᱨ ᱠᱚᱦᱚᱸᱢ ᱧᱮᱞ ᱠᱚᱣᱟ ᱥᱮ ᱡᱟᱦᱟᱸᱭ ᱡᱟᱦᱟᱸᱭ ᱤᱭᱩᱴᱩᱵᱽ ᱨᱮ ᱠᱟᱹᱢᱤ ᱠᱟᱫᱟ ᱠᱚ, ᱢᱟᱱᱮ ᱱᱚᱠᱨᱤ ᱠᱚ ᱟᱲᱟᱜ ᱠᱟᱛᱮ, ᱥᱚᱨᱠᱟᱨᱤ ᱪᱟᱹᱠᱨᱤ ᱠᱚ ᱟᱲᱟᱜ ᱠᱟᱛᱮ ᱤᱭᱩᱴᱩᱵᱽ ᱨᱮ ᱦᱮᱡ ᱟᱠᱟᱱᱟ ᱠᱚ, ᱚᱱᱠᱟ ᱦᱚᱸ ᱦᱚᱲ ᱢᱮᱱᱟᱜ ᱠᱚᱣᱟ᱾ ᱟᱯᱮ ᱦᱚᱸ ᱵᱟᱲᱟᱭ ᱯᱮ, ᱤᱭᱩᱴᱩᱵᱽ ᱡᱟᱦᱟᱸᱭ ᱡᱮ ᱧᱮᱞ ᱜᱮᱭᱟ ᱯᱮ, ᱦᱤᱱᱫᱤ ᱵᱮᱝᱜᱚᱞᱤ ᱤᱭᱩᱴᱩᱵᱟᱨ ᱠᱚ ᱡᱩᱫᱤ ᱯᱷᱚᱞᱳ ᱠᱚᱣᱟ ᱯᱮ, ᱚᱵᱚᱥᱥᱳᱭ ᱟᱯᱮ ᱵᱩᱡᱽ ᱫᱟᱲᱮᱭᱟᱜᱼᱟ ᱯᱮ ᱡᱮ ᱚᱱᱠᱟ ᱦᱚᱸ ᱦᱚᱲ ᱢᱮᱱᱟᱜ ᱠᱚᱣᱟ ᱡᱮ ᱮᱴᱟᱜ ᱠᱟᱹᱢᱤ ᱠᱚ, ᱮᱴᱟᱜ ᱯᱞᱟᱴᱯᱷᱚᱨᱢ ᱨᱮᱱᱟᱜ ᱠᱟᱹᱢᱤ ᱠᱚ ᱟᱲᱟᱜ ᱠᱟᱛᱮ ᱤᱭᱩᱴᱩᱵᱽ ᱨᱮᱦᱚᱸ ᱚᱞᱨᱮᱰᱤ ᱠᱟᱹᱢᱤ ᱠᱚᱨᱟᱣ ᱮᱫᱟ᱾ ᱠᱟᱨᱚᱱ ᱱᱤᱛᱚᱜ ᱫᱷᱟᱹᱵᱤᱡ ᱦᱚᱸ ᱢᱮᱱᱟᱜ ᱠᱚᱣᱟ᱾ ᱤᱧ ᱵᱟᱝ ᱜᱤᱧ ᱞᱟᱹᱭᱟ, ᱟᱯᱮ ᱡᱩᱫᱤ ᱵᱟᱲᱟᱭ ᱥᱟᱱᱟ ᱯᱮᱭᱟ ᱥᱮ ᱤᱧ ᱵᱷᱤᱰᱤᱭᱳ ᱨᱮ ᱠᱚᱢᱮᱱᱴ ᱵᱚᱠᱥ ᱨᱮ ᱠᱚᱢᱮᱱᱴ ᱯᱮ, ᱤᱧ ᱚᱵᱚᱥᱥᱳᱭ ᱱᱚᱣᱟ ᱨᱮᱱᱟᱜ ᱚᱠᱚᱭ ᱚᱠᱚᱭ ᱱᱚᱝᱠᱟ ᱤᱭᱩᱴᱩᱵᱟᱨ ᱢᱮᱱᱟᱜ ᱠᱚᱣᱟ, ᱱᱚᱣᱟ ᱦᱚᱸᱧ ᱟᱯᱮᱧ ᱞᱟᱹᱭ ᱟᱯᱮᱭᱟ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱧᱮᱞ ᱯᱮ ᱜᱟᱛᱮ ᱠᱚ᱾ ᱟᱨ ᱟᱯᱮ ᱡᱩᱫᱤ ᱡᱟᱦᱟᱱᱟᱜ ᱠᱚᱥᱪᱮᱱ ᱢᱮᱱᱟᱜᱼᱟ ᱥᱮ ᱡᱟᱦᱟᱸᱭᱟᱜ ᱠᱩᱠᱞᱤ ᱢᱮᱱᱟᱜᱼᱟ ᱥᱮ, ᱟᱯᱮ ᱤᱧᱟᱹᱜ ᱵᱷᱤᱰᱤᱭᱳ ᱨᱮ ᱠᱚᱢᱮᱱᱴ ᱠᱟᱛᱮ ᱠᱩᱞᱤ ᱫᱟᱲᱮᱭᱟᱜᱼᱟ ᱯᱮ, ᱤᱧ ᱠᱚᱢᱮᱱᱴ ᱨᱮᱱᱟᱜ ᱨᱤᱯᱞᱟᱭ ᱚᱵᱚᱥᱥᱳᱭ ᱮᱢᱟ ᱯᱮᱭᱟᱹᱧ᱾ ᱟᱨ ᱵᱟᱠᱷᱟᱱ ᱤᱧ ᱞᱟᱭᱤᱵᱷ ᱨᱤᱧ ᱦᱤᱡᱩᱜᱼᱟ, ᱞᱟᱭᱤᱵᱷ ᱨᱮ ᱡᱚᱠᱷᱚᱱ ᱦᱤᱡᱩᱜᱼᱟ ᱥᱮ, ᱛᱚᱠᱷᱚᱱ ᱟᱯᱮ ᱱᱚᱣᱟ ᱠᱚ ᱠᱚᱢᱮᱱᱴ ᱟᱯᱮ, ᱚᱵᱚᱥᱥᱳᱭ ᱤᱧ ᱱᱚᱣᱟ ᱨᱮᱱᱟᱜ ᱮᱱᱥᱟᱨ ᱤᱧ ᱮᱢᱟ ᱯᱮᱭᱟ᱾ ᱟᱨ ᱜᱟᱛᱮ ᱠᱚ, ᱧᱮᱞ ᱯᱮ, ᱟᱯᱮ ᱡᱩᱫᱤ ᱨᱚᱢᱮᱥ ᱫᱟᱫᱟ ᱡᱟᱦᱟᱸ ᱵᱷᱤᱰᱤᱭᱳ, ᱦᱟᱱᱟ ᱵᱷᱤᱰᱤᱭᱳ ᱵᱟᱯᱮ ᱧᱮᱞ ᱠᱟᱫᱟ ᱥᱮ, ᱤᱧᱟᱹᱜ ᱵᱷᱤᱰᱤᱭᱳ ᱰᱤᱥᱠᱨᱤᱯᱥᱚᱱ ᱵᱚᱠᱥ ᱨᱮ ᱞᱤᱝᱠ ᱢᱮᱱᱟᱜᱼᱟ᱾ ᱟᱨ ᱤᱧᱟᱹᱜ ᱧᱮᱞ ᱯᱮ, ᱱᱚᱰᱮ ᱦᱮᱱᱟᱜᱼᱟ ᱱᱚᱣᱟ ᱟᱭᱟᱜ ᱵᱮᱝᱠ ᱰᱤᱴᱮᱞ, ᱟᱭᱟᱜ ᱪᱮᱫ, ᱟᱭᱟᱜ ᱡᱚᱛᱚ ᱰᱤᱴᱮᱞᱥ ᱱᱚᱰᱮ ᱢᱮᱱᱟᱜᱼᱟ᱾ ᱟᱯᱮ ᱱᱚᱣᱟ ᱧᱮᱞ ᱠᱟᱛᱮ ᱟᱯᱮ ᱵᱩᱡᱽ ᱫᱟᱲᱮᱭᱟᱜᱼᱟ ᱯᱮ᱾ ᱟᱨ ᱱᱚᱣᱟ ᱧᱮᱞ ᱠᱟᱛᱮ ᱟᱯᱮ ᱡᱩᱫᱤ ᱡᱟᱦᱟᱸᱭ ᱜᱮ ᱡᱩᱫᱤ ᱮᱢ ᱥᱟᱱᱟ ᱯᱮᱭᱟ, ᱡᱟᱦᱟᱸᱭ ᱠᱚ ᱡᱩᱫᱤ ᱦᱮᱞᱯ ᱥᱟᱱᱟ ᱯᱮᱭᱟ, ᱟᱯᱮ ᱮᱢ ᱫᱟᱲᱮᱭᱟᱭᱟ ᱯᱮ᱾ ᱛᱚ ᱜᱟᱛᱮ ᱠᱚ, ᱧᱮᱞ ᱯᱮ, ᱜᱟᱛᱮ ᱠᱚ, ᱚᱱᱠᱟ ᱫᱚ ᱩᱱᱤ ᱦᱚᱸ ᱟᱵᱚᱭᱤᱡ ᱦᱚᱲ ᱜᱮ ᱠᱟᱱᱟᱭ, ᱟᱨ ᱤᱧ ᱦᱚᱸ, ᱡᱷᱚᱛᱚ ᱜᱮ᱾ ᱟᱵᱚ ᱫᱚ ᱟᱵᱚᱣᱟᱜ ᱜᱮ, ᱟᱵᱚ ᱫᱚ ᱟᱵᱚ ᱜᱮ ᱧᱮᱞᱟᱵᱚ᱾ ᱪᱮᱫᱟᱜ ᱥᱮ ᱡᱟᱦᱟᱸᱭ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱢᱮ᱾ ᱜᱟᱛᱮ ᱠᱚ, ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ᱾ ᱛᱚ ᱟᱵᱚ ᱫᱚ ᱦᱮᱞᱯ ᱠᱚ ᱮᱢᱟ ᱵᱚ᱾ ᱛᱚ ᱱᱤᱛᱚᱜ ᱟᱵᱚ ᱦᱚᱸ ᱟᱡ ᱡᱮᱨᱚᱠᱚᱢ ᱠᱟᱱᱟᱭ, ᱟᱵᱚ ᱦᱚᱸ ᱱᱚᱝᱠᱟᱱ ᱯᱚᱡᱤᱥᱚᱱ ᱨᱮ ᱢᱮᱱᱟᱜ ᱵᱚᱱᱟ, ᱟᱵᱚ ᱫᱚ ᱱᱚᱝᱠᱟ ᱦᱮᱞᱯ ᱵᱟᱵᱚ ᱫᱟᱲᱮᱭᱟᱜᱼᱟ ᱵᱚ᱾ ᱦᱚᱭᱛᱳ ᱚᱱᱟᱜᱮ ᱢᱮᱱ ᱫᱟᱲᱮᱭᱟᱜᱼᱟ ᱡᱮ ᱟᱡ ᱚᱠᱟ ᱯᱚᱡᱤᱥᱚᱱ ᱨᱮ ᱢᱮᱱᱟᱭᱟ, ᱟᱵᱚ ᱦᱚᱸ ᱚᱱᱟ ᱯᱚᱡᱤᱥᱚᱱ ᱠᱷᱚᱱᱟᱜ ᱜᱮ, ᱚᱱᱟ ᱠᱷᱚᱱᱟᱜ ᱞᱟᱛᱟᱨ ᱨᱮ ᱦᱮᱱᱟᱜ ᱵᱚᱱᱟ᱾ ᱛᱚ ᱵᱩᱡᱽ ᱫᱟᱲᱮᱭᱟᱜ ᱠᱟᱱᱟ ᱵᱚ᱾ ᱛᱚ ᱦᱮᱞᱯ ᱫᱚ ᱤᱧ ᱫᱚ ᱵᱟᱝ ᱫᱟᱲᱮᱭᱟᱜᱼᱟᱹᱧ, ᱪᱮᱫᱟᱜ ᱞᱟᱹᱭ ᱢᱮᱥᱮ, ᱤᱧ ᱫᱚ ᱤᱱᱟᱹᱜ ᱜᱮ ᱵᱟᱹᱪᱩᱜ ᱛᱤᱧᱟ᱾ ᱛᱚ ᱪᱮᱫ ᱤᱧ ᱞᱟᱹᱭ ᱯᱮᱭᱟ, ᱟᱨ ᱚᱱᱟ ᱢᱚᱱᱮ ᱵᱟᱝ ᱟᱹᱲᱤᱥᱟᱢ, ᱵᱟᱝ ᱦᱮᱞᱯ ᱫᱟᱲᱮᱭᱟᱢ ᱠᱟᱱ ᱛᱟᱞᱟᱝ, ᱢᱚᱱᱮ ᱵᱟᱝ ᱟᱹᱲᱤᱥᱟᱢ᱾ ᱛᱚᱵᱮ ᱟᱥᱟᱭ ᱫᱟᱹᱧ ᱱᱮᱠᱥᱴ ᱴᱟᱭᱤᱢ ᱨᱮ ᱱᱚᱝᱠᱟ ᱡᱟᱛᱮ ᱵᱟᱝ ᱦᱩᱭᱩᱜ ᱢᱟ, ᱤᱧ ᱦᱚᱸ ᱡᱟᱛᱮ ᱦᱮᱞᱯ ᱫᱟᱲᱮᱭᱟᱢ ᱢᱟᱞᱟᱝ, ᱱᱚᱝᱠᱟ ᱡᱟᱭᱜᱟ ᱨᱮ ᱡᱩᱫᱤᱧ ᱪᱟᱞᱟᱣ ᱫᱟᱲᱮᱭᱟᱜ ᱠᱷᱟᱱ ᱛᱟᱦᱚᱞᱮ ᱦᱮᱞᱯ ᱫᱟᱲᱮ ᱠᱟᱢᱟᱞᱟᱝ᱾ ᱛᱚ ᱜᱟᱛᱮ ᱠᱚ, ᱡᱟᱦᱟᱸᱭ ᱡᱩᱫᱤ ᱤᱧ ᱢᱟ ᱵᱟᱝ ᱫᱟᱲᱮᱭᱟᱜ ᱠᱟᱱᱟ, ᱡᱟᱦᱟᱸᱭ ᱡᱩᱫᱤ ᱟᱯᱮ ᱜᱮ ᱫᱟᱲᱮᱭᱟᱭ ᱠᱟᱱᱟ ᱯᱮ, ᱡᱩᱫᱤ ᱫᱟᱲᱮᱭᱟᱭ ᱠᱟᱱᱟ ᱯᱮ ᱤᱧ ᱨᱮᱱ ᱵᱷᱤᱭᱩᱣᱟᱨᱥ ᱠᱚ, ᱥᱟᱵᱥᱠᱨᱟᱭᱵᱟᱨ, ᱛᱟᱦᱚᱞᱮ ᱟᱯᱮ ᱦᱮᱞᱯ ᱟᱭ ᱯᱮ᱾ ᱱᱚᱰᱮ ᱟᱭᱟᱜ ᱡᱷᱚᱛᱚ ᱰᱤᱴᱮᱞᱥ ᱮᱢ ᱢᱮᱱᱟᱜᱼᱟ, ᱛᱚ ᱟᱯᱮ ᱦᱮᱞᱯ ᱮ ᱯᱮ᱾ ᱛᱚ ᱜᱟᱛᱮ ᱠᱚ, ᱟᱯᱮ ᱵᱩᱡᱽ ᱫᱟᱲᱮᱭᱟᱜ ᱠᱟᱱᱟ ᱯᱮ, ᱱᱤᱛᱚᱜ ᱫᱷᱟᱹᱵᱤᱡ ᱡᱩᱫᱤ ᱡᱟᱦᱟᱸᱭ ᱱᱤᱭᱟᱹ ᱵᱷᱤᱰᱤᱭᱳ ᱧᱮᱞ ᱠᱟᱫᱟ ᱯᱮ ᱥᱮ, ᱱᱤᱛᱚᱜ ᱫᱷᱟᱹᱵᱤᱡ ᱡᱩᱫᱤ ᱱᱚᱣᱟ ᱵᱷᱤᱰᱤᱭᱳ ᱧᱮᱞ ᱠᱟᱛᱮ ᱡᱩᱫᱤ ᱟᱯᱮ ᱢᱳᱴᱤᱵᱷᱮᱥᱚᱱ ᱧᱟᱢ ᱠᱟᱫᱟ ᱯᱮ ᱥᱮ, ᱛᱟᱦᱚᱞᱮ ᱢᱤᱫᱴᱤᱝ ᱞᱟᱭᱤᱠ ᱢᱟᱨᱟ ᱠᱟᱜ ᱛᱤᱧ ᱯᱮ᱾ ᱟᱨ ᱡᱩᱫᱤ ᱟᱯᱮ ᱵᱟᱲᱟᱭ ᱥᱟᱱᱟᱭᱮᱫ ᱯᱮᱭᱟ ᱡᱟᱦᱟᱸ ᱵᱷᱤᱰᱤᱭᱳ, ᱠᱚᱢᱮᱱᱴ ᱵᱚᱠᱥ ᱨᱮ ᱠᱚᱢᱮᱱᱴ ᱠᱟᱜ ᱯᱮ᱾ ᱟᱨ ᱡᱩᱫᱤ ᱤᱧᱟᱹᱜ ᱪᱮᱱᱮᱞ ᱨᱮ ᱡᱩᱫᱤ ᱱᱟᱣᱟ ᱯᱮᱲᱟ ᱠᱟᱱ ᱠᱷᱟᱱ ᱯᱮ, ᱛᱟᱦᱚᱞᱮ ᱟᱯᱮ ᱞᱟᱛᱟᱨ ᱨᱮᱰ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾